ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱯᱟᱨᱟᱵᱽ ᱯᱩᱱᱟᱹᱭ, ᱵᱚᱸᱜᱟ ᱵᱩᱨᱩ ᱟᱨ ᱪᱮᱫ ᱪᱮᱫ ᱚᱠᱟ ᱪᱟᱸᱫᱚ ᱠᱚᱨᱮ ᱪᱮᱫ ᱵᱚᱸᱜᱟ ᱠᱚ ᱦᱩᱭᱩᱜᱼᱟ ᱟᱨ ᱚᱠᱟᱨᱮ ᱦᱩᱭᱩᱜᱼᱟ ᱟᱨ ᱪᱮᱫ ᱮᱱᱮᱡ ᱥᱮᱨᱮᱧ ᱠᱚ ᱦᱩᱭᱩᱜᱼᱟ, ᱚᱱᱟ ᱤᱫᱤ ᱠᱟᱛᱮᱫ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧ ᱫᱚᱵᱚᱱ ᱧᱮᱞᱟ ᱪᱟᱸᱫᱚ ᱧᱩᱛᱩᱢ, ᱪᱟᱸᱫᱚ ᱧᱩᱛᱩᱢ, ᱵᱚᱸᱜᱟ ᱧᱩᱛᱩᱢ ᱟᱨ ᱚᱠᱟ ᱴᱷᱟᱶ ᱨᱮ ᱱᱚᱣᱟ ᱠᱟᱹᱢᱤ ᱫᱚ ᱦᱩᱭᱩᱜᱼᱟ ᱟᱨ ᱨᱩ ᱥᱟᱯᱟᱵ ᱟᱨ ᱪᱮᱫ ᱠᱚ ᱮᱱᱮᱡ ᱥᱮᱨᱮᱧᱟ, ᱚᱱᱟ ᱠᱚᱜᱮ ᱱᱚᱣᱟ ᱵᱷᱤᱰᱤᱭᱳ ᱨᱮᱫᱚ ᱵᱚᱱ ᱧᱮᱞᱟ᱾ ᱯᱩᱭᱞᱩ ᱨᱮ ᱮᱢ ᱟᱠᱟᱱᱟ ᱢᱟᱜᱽ ᱪᱟᱸᱫᱚ᱾ ᱢᱟᱜᱽ ᱪᱟᱸᱫᱚ ᱨᱮᱫᱚ ᱢᱟᱜᱽ ᱠᱚ ᱵᱚᱸᱜᱟᱭᱟ ᱟᱨ ᱱᱚᱣᱟ ᱫᱚ ᱴᱟᱺᱰᱤ ᱨᱮ, ᱟᱨ ᱨᱩ ᱥᱟᱯᱟᱵ ᱫᱚ ᱦᱩᱭᱩᱜ ᱠᱟᱱᱟ ᱴᱟᱢᱟᱠ, ᱛᱩᱢᱫᱟᱜ, ᱠᱚᱨᱛᱟᱞ ᱮᱢᱟᱱ, ᱟᱨ ᱮᱱᱮᱡ ᱫᱚ ᱦᱩᱭᱩᱜ ᱠᱟᱱᱟ ᱰᱟᱦᱟᱨ ᱟᱨ ᱞᱟᱜᱽᱬᱮ᱾ ᱛᱟᱦᱞᱮ ᱢᱟᱜᱽ ᱪᱟᱸᱫᱚ ᱨᱮᱫᱚ ᱰᱟᱦᱟᱨ ᱟᱨ ᱞᱟᱜᱽᱬᱮ ᱠᱚ ᱮᱱᱮᱡᱼᱟ ᱟᱨ ᱢᱟᱜᱽ ᱠᱚ ᱵᱚᱸᱜᱟᱭᱟ ᱟᱨ ᱱᱚᱣᱟ ᱫᱚ ᱴᱟᱺᱰᱤ ᱨᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ ᱯᱷᱟᱹᱜᱩᱱ᱾ ᱯᱷᱟᱹᱜᱩᱱ ᱪᱟᱸᱫᱚ ᱨᱮᱫᱚ ᱵᱟᱦᱟ ᱠᱚ ᱵᱚᱸᱜᱟᱭᱟ ᱟᱨ ᱱᱚᱣᱟ ᱫᱚ ᱡᱟᱦᱮᱨ ᱛᱷᱟᱱ ᱨᱮ ᱦᱩᱭᱩᱜᱼᱟ ᱟᱨ ᱴᱟᱢᱟᱠ, ᱛᱩᱢᱫᱟᱜ ᱟᱨ ᱠᱚᱨᱛᱟᱞ ᱮᱢᱟᱱ ᱨᱩ ᱥᱟᱯᱟᱵ ᱫᱚ, ᱟᱨ ᱮᱱᱮᱡ ᱫᱚ ᱦᱩᱭᱩᱜ ᱠᱟᱱᱟ ᱵᱟᱦᱟ, ᱞᱟᱜᱽᱬᱮ, ᱟᱨ ᱵᱟᱦᱟ ᱟᱨ ᱞᱟᱜᱽᱬᱮ ᱠᱚ ᱮᱱᱮᱡᱟ ᱱᱚᱣᱟ ᱯᱷᱟᱹᱜᱩᱱ ᱪᱟᱸᱫᱚ ᱨᱮᱫᱚ᱾ ᱤᱱᱟᱹ ᱛᱟᱭᱚᱢ ᱵᱚᱱ ᱧᱮᱞᱟ ᱪᱟᱹᱛ ᱪᱟᱸᱫᱚ᱾ ᱪᱟᱹᱛ ᱪᱟᱸᱫᱚ ᱨᱮᱫᱚ ᱠᱚ ᱵᱚᱸᱜᱟ ᱵᱩᱨᱩᱜᱼᱟ ᱨᱟᱹᱦᱱᱤ ᱵᱚᱸᱜᱟ ᱟᱨ ᱡᱩᱜᱽᱱᱤ ᱵᱚᱸᱜᱟ᱾ ᱟᱨ ᱱᱚᱣᱟ ᱫᱚ ᱫᱚ ᱵᱷᱟᱹᱴᱤ ᱨᱮ ᱠᱤᱢᱵᱟ ᱫᱚ ᱪᱟᱸᱜᱟ ᱨᱮ ᱦᱩᱭᱩᱜᱼᱟ᱾ ᱟᱨ ᱱᱚᱣᱟ ᱨᱮᱱᱟᱜ ᱥᱟᱯᱟᱵ ᱫᱚ ᱦᱩᱭᱩᱜ ᱠᱟᱱᱟ ᱴᱟᱢᱟᱠ, ᱛᱩᱢᱫᱟᱜ, ᱠᱚᱨᱛᱟᱞ ᱟᱨ ᱮᱢᱟᱱ᱾ ᱟᱨ ᱱᱚᱣᱟ ᱪᱟᱹᱛ ᱪᱟᱸᱫᱚ ᱨᱮᱫᱚ ᱥᱤᱠᱟᱹᱨ ᱯᱟᱛᱟ, ᱢᱮᱞᱟ ᱟᱨ ᱞᱟᱜᱽᱬᱮ ᱠᱚ ᱮᱱᱮᱡᱼᱟ᱾ ᱵᱟᱹᱭᱥᱟᱹᱠᱷ, ᱵᱟᱹᱭᱥᱟᱹᱠᱷ ᱪᱟᱸᱫᱚ ᱨᱮᱫᱚ ᱮᱨᱚᱜ ᱥᱤᱢ ᱠᱚ ᱵᱚᱸᱜᱟᱜᱼᱟ ᱟᱨ ᱜᱩᱨᱩ ᱠᱩᱱᱟᱹᱢᱤ, ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱢᱟᱱᱟᱣᱮᱫᱼᱟ, ᱜᱩᱨᱩ ᱠᱩᱱᱟᱹᱢᱤ᱾ ᱛᱟᱨᱯᱚᱨᱮ ᱱᱚᱣᱟ ᱫᱚ ᱴᱟᱺᱰᱤ ᱨᱮ ᱦᱩᱭᱩᱜᱼᱟ ᱟᱨ ᱴᱟᱢᱟᱠ, ᱛᱩᱢᱫᱟᱜ, ᱠᱚᱨᱛᱟᱞ ᱮᱢᱟᱱ ᱠᱚ ᱮᱱᱮᱡ ᱥᱟᱯᱟᱵ ᱫᱚ᱾ ᱟᱨ ᱱᱚᱣᱟ ᱵᱟᱹᱭᱥᱟᱹᱠᱷ ᱪᱟᱸᱫᱚ ᱨᱮᱫᱚ ᱥᱤᱠᱟᱹᱨ ᱟᱨ ᱯᱟᱛᱟ ᱮᱱᱮᱡ ᱟᱨ ᱵᱟᱯᱞᱟ ᱠᱚᱦᱚᱸ ᱦᱩᱭᱩᱜ ᱜᱮᱭᱟ᱾ ᱤᱱᱟᱹ ᱛᱟᱭᱚᱢ ᱵᱚᱱ ᱧᱮᱞᱟ ᱡᱷᱮᱸᱴ᱾ ᱡᱷᱮᱸᱴ ᱪᱟᱸᱫᱚ ᱨᱮᱫᱚ ᱢᱩᱪᱨᱤ ᱠᱚ ᱵᱚᱸᱜᱟᱭᱟ ᱟᱨ ᱱᱚᱣᱟ ᱫᱚ ᱴᱟᱺᱰᱤ ᱨᱮ ᱦᱩᱭᱩᱜᱼᱟ ᱟᱨ ᱴᱟᱢᱟᱠ, ᱛᱩᱢᱫᱟᱜ, ᱠᱚᱨᱛᱟᱞ ᱮᱢᱟᱱ ᱠᱚ ᱵᱮᱵᱷᱟᱨᱟᱠᱚ᱾ ᱟᱨ ᱱᱚᱣᱟ ᱫᱚ ᱯᱟᱛᱟ, ᱢᱮᱞᱟ ᱟᱨ ᱞᱟᱜᱽᱬᱮ ᱠᱚᱠᱚ ᱮᱱᱮᱡᱼᱟ᱾ ᱤᱱᱟᱹ ᱛᱟᱭᱚᱢ ᱟᱥᱟᱲ ᱪᱟᱸᱫᱚ᱾ ᱟᱥᱟᱲ ᱪᱟᱸᱫᱚ ᱨᱮᱫᱚ ᱟᱹᱥᱟᱹᱲᱤᱭᱟᱹ ᱠᱚ ᱵᱚᱸᱜᱟᱭᱟ ᱟᱨ ᱱᱚᱣᱟ ᱫᱚ ᱡᱟᱦᱮᱨ ᱨᱮᱠᱚ ᱵᱚᱸᱜᱟᱭᱟ ᱟᱨ ᱱᱚᱣᱟ ᱫᱚ ᱴᱟᱢᱟᱠ, ᱛᱩᱢᱫᱟᱜ, ᱠᱚᱨᱛᱟᱞ ᱮᱢᱟᱱ ᱠᱚ ᱟᱛᱮᱫ ᱠᱚ ᱮᱱᱮᱡ ᱥᱮᱨᱮᱧᱟ᱾ ᱟᱨ ᱱᱚᱣᱟ ᱫᱚ ᱯᱟᱛᱟ ᱟᱨ ᱢᱮᱞᱟ ᱠᱚ ᱮᱱᱮᱡ ᱥᱮᱨᱮᱧᱟ᱾ ᱤᱱᱟᱹ ᱛᱟᱭᱚᱢ ᱥᱟᱱ ᱪᱟᱸᱫᱚ᱾ ᱥᱟᱱ ᱪᱟᱸᱫᱚ ᱨᱮᱫᱚ ᱠᱟᱨᱟᱢ ᱠᱚ ᱵᱚᱸᱜᱟᱭᱟ ᱟᱨ ᱱᱚᱣᱟ ᱫᱚ ᱟᱠᱷᱲᱟ ᱨᱮᱠᱚ ᱵᱚᱸᱜᱟᱭᱟ᱾ ᱟᱨ ᱨᱩ ᱥᱟᱯᱟᱵ ᱫᱚ ᱦᱩᱭᱩᱜ ᱠᱟᱱᱟ ᱴᱟᱢᱟᱠ, ᱛᱩᱢᱫᱟᱜ, ᱠᱚᱨᱛᱟᱞ ᱮᱢᱟᱱ ᱠᱚ᱾ ᱵᱷᱟᱫᱚᱨ᱾ ᱵᱷᱟᱫᱚᱨ ᱪᱟᱸᱫᱚ ᱨᱮᱫᱚ ᱡᱟᱱᱛᱟᱲ ᱠᱚ ᱵᱚᱸᱜᱟᱭᱟ ᱟᱨ ᱱᱚᱣᱟ ᱫᱚ ᱴᱟᱺᱰᱤ ᱨᱮᱠᱚ ᱵᱚᱸᱜᱟᱭᱟ᱾ ᱟᱨ ᱨᱩ ᱥᱟᱯᱟᱵ ᱫᱚ ᱦᱩᱭᱩᱜ ᱠᱟᱱᱟ ᱴᱟᱢᱟᱠ, ᱛᱩᱢᱫᱟᱜ, ᱠᱚᱨᱛᱟᱞ ᱮᱢᱟᱱ᱾ ᱤᱱᱟᱹ ᱛᱟᱭᱚᱢ ᱫᱟᱸᱥᱟᱭ ᱪᱟᱸᱫᱚ᱾ ᱫᱟᱸᱥᱟᱭ ᱪᱟᱸᱫᱚ ᱨᱮᱫᱚ ᱫᱟᱸᱥᱟᱭ ᱠᱚ ᱵᱚᱸᱜᱟᱭᱟ ᱟᱨ ᱱᱚᱣᱟ ᱫᱚ ᱜᱩᱨᱩ ᱚᱲᱟᱜ ᱨᱮᱠᱚ ᱵᱚᱸᱜᱟᱭᱟ᱾ ᱵᱷᱩᱣᱟᱹᱝ, ᱠᱚᱨᱛᱟᱞ ᱮᱢᱟᱱ ᱠᱚ ᱮᱱᱮᱡ ᱥᱟᱯᱟᱵ ᱫᱚᱠᱚ ᱵᱮᱵᱷᱟᱨᱟ᱾ ᱤᱱᱟᱹ ᱛᱟᱭᱚᱢ ᱥᱚᱨᱦᱟᱭ᱾ ᱥᱚᱨᱦᱟᱭ ᱪᱟᱸᱫᱚ ᱨᱮᱫᱚ ᱥᱚᱨᱦᱟᱭ ᱠᱚ ᱵᱚᱸᱜᱟᱭᱟ ᱟᱨ ᱱᱚᱣᱟ ᱫᱚ ᱚᱲᱟᱜ ᱨᱮ ᱦᱩᱭᱩᱜᱼᱟ ᱟᱨ ᱴᱟᱢᱟᱠ, ᱛᱩᱢᱫᱟᱜ, ᱪᱚᱲᱪᱩᱲᱤ ᱮᱢᱟᱱ ᱠᱚ ᱮᱱᱮᱡ ᱥᱟᱯᱟᱵ ᱫᱚ ᱞᱟᱜᱟᱜᱼᱟ᱾ ᱛᱟᱨᱯᱚᱨᱮ ᱟᱸᱜᱷᱟᱬ᱾ ᱟᱸᱜᱷᱟᱬ ᱪᱟᱸᱫᱚ ᱨᱮᱫᱚ ᱨᱩᱸᱰᱟᱹ ᱥᱟᱠᱨᱟᱛ ᱟᱨ ᱱᱚᱣᱟ ᱫᱚ ᱚᱲᱟᱜ ᱨᱮ ᱦᱩᱭᱩᱜᱼᱟ ᱟᱨ ᱮᱱᱮᱡ ᱥᱟᱯᱟᱵ ᱠᱚᱫᱚ᱾ ᱯᱩᱥ᱾ ᱯᱩᱥ ᱪᱟᱸᱫᱚ ᱨᱮᱫᱚ ᱥᱟᱠᱨᱟᱛ ᱠᱚ ᱵᱚᱸᱜᱟᱭᱟ ᱟᱨ ᱱᱚᱣᱟ ᱫᱚ ᱚᱲᱟᱜ ᱨᱮ ᱦᱩᱭᱩᱜᱼᱟ᱾ ᱴᱟᱢᱟᱠ ᱛᱩᱢᱫᱟᱜ ᱪᱚᱲᱪᱩᱲᱤ ᱮᱢᱟᱱ ᱠᱚ ᱞᱟᱜᱟᱜᱼᱟ᱾ ᱱᱚᱜᱼᱚᱭ ᱵᱚᱱ ᱧᱮᱞ ᱠᱮᱫ ᱜᱮᱭᱟ, 12 ᱢᱟᱥ ᱨᱮᱱᱟᱜ 12 ᱪᱟᱸᱫᱚ ᱥᱟᱶᱛᱮ ᱯᱟᱨᱟᱵᱽ ᱯᱩᱱᱟᱹᱭ ᱠᱚ ᱟᱨ ᱚᱠᱟ ᱠᱚ ᱪᱮᱫ ᱠᱚ ᱵᱚᱸᱜᱟᱜᱼᱟ, ᱚᱱᱟ ᱦᱚᱸᱵᱚᱱ ᱧᱮᱞ ᱠᱮᱫ ᱜᱮᱭᱟ᱾ ᱫᱮᱞᱟ ᱛᱟᱦᱞᱮ ᱟᱨ ᱫᱷᱩᱣᱟᱹ ᱵᱚᱱ ᱧᱮᱞᱟ᱾ ᱢᱟᱜᱽ ᱪᱟᱸᱫᱚ ᱨᱮᱫᱚ ᱢᱟᱜᱽ ᱠᱚ ᱵᱚᱸᱜᱟᱜᱼᱟ, ᱱᱚᱣᱟ ᱫᱚ ᱴᱟᱺᱰᱤ ᱨᱮ᱾ ᱯᱷᱟᱹᱜᱩᱱ ᱪᱟᱸᱫᱚ ᱨᱮᱫᱚ ᱵᱟᱦᱟ ᱠᱚ ᱵᱚᱸᱜᱟᱜᱼᱟ, ᱱᱚᱣᱟ ᱫᱚ ᱡᱟᱦᱮᱨ ᱨᱮ᱾ ᱪᱟᱹᱛ ᱪᱟᱸᱫᱚ ᱨᱮᱫᱚ ᱨᱩᱦᱱᱤ ᱵᱚᱸᱜᱟ ᱥᱮ ᱡᱩᱜᱽᱱᱤ ᱠᱚ ᱵᱚᱸᱜᱟᱜᱼᱟ, ᱱᱚᱣᱟ ᱫᱚ ᱫᱚ ᱵᱷᱟᱹᱴᱤ ᱥᱮ ᱫᱚ ᱪᱟᱸᱜᱟ ᱨᱮ᱾ ᱵᱟᱹᱭᱥᱟᱹᱠᱷ ᱪᱟᱸᱫᱚ ᱨᱮᱫᱚ ᱮᱨᱚᱜ ᱥᱤᱢ ᱠᱚ ᱵᱚᱸᱜᱟᱜᱼᱟ ᱟᱨ ᱵᱟᱝᱠᱷᱟᱱ ᱜᱩᱨᱩ ᱠᱩᱱᱟᱹᱢᱤ, ᱱᱚᱣᱟ ᱫᱚ ᱴᱟᱺᱰᱤ ᱨᱮ ᱦᱩᱭᱩᱜᱼᱟ᱾ ᱡᱷᱮᱸᱴ ᱪᱟᱸᱫᱚ ᱨᱮᱫᱚ ᱢᱩᱪᱨᱤ ᱠᱚ ᱵᱚᱸᱜᱟᱜᱼᱟ, ᱱᱚᱣᱟ ᱫᱚ ᱴᱟᱺᱰᱤ ᱨᱮ ᱦᱩᱭᱩᱜᱼᱟ᱾ ᱟᱹᱥᱟᱹᱲᱤᱭᱟᱹ ᱪᱟᱸᱫᱚ ᱫᱚ ᱟᱹᱥᱟᱹᱲᱤᱭᱟᱹ ᱠᱚ ᱵᱚᱸᱜᱟᱜᱼᱟ ᱟᱨ ᱱᱚᱣᱟ ᱫᱚ ᱡᱟᱦᱮᱨ ᱛᱷᱟᱱ ᱨᱮ ᱦᱩᱭᱩᱜᱼᱟ᱾ ᱥᱟᱱ ᱪᱟᱸᱫᱚ ᱨᱮᱫᱚ ᱠᱟᱨᱟᱢ ᱠᱚ ᱵᱚᱸᱜᱟᱜᱼᱟ, ᱱᱚᱣᱟ ᱫᱚ ᱟᱠᱷᱲᱟ ᱨᱮ ᱦᱩᱭᱩᱜᱼᱟ᱾ ᱟᱨ ᱵᱷᱟᱫᱚᱨ ᱪᱟᱸᱫᱚ ᱨᱮᱫᱚ ᱡᱟᱱᱛᱷᱟᱲ ᱠᱚ ᱵᱚᱸᱜᱟᱜᱼᱟ, ᱱᱚᱣᱟ ᱫᱚ ᱴᱟᱺᱰᱤ ᱨᱮ ᱦᱩᱭᱩᱜᱼᱟ᱾ ᱫᱟᱸᱥᱟᱭ ᱪᱟᱸᱫᱚ ᱨᱮᱫᱚ ᱫᱟᱸᱥᱟᱭ ᱠᱚ ᱵᱚᱸᱜᱟᱜᱼᱟ, ᱱᱚᱣᱟ ᱫᱚ ᱜᱩᱨᱩ ᱚᱲᱟᱜ ᱨᱮ ᱦᱩᱭᱩᱜᱼᱟ᱾ ᱥᱚᱨᱦᱟᱭ ᱪᱟᱸᱫᱚ ᱨᱮᱫᱚ ᱥᱚᱨᱦᱟᱭ ᱠᱚ ᱵᱚᱸᱜᱟᱜᱼᱟ, ᱱᱚᱣᱟ ᱫᱚ ᱚᱲᱟᱜ ᱨᱮ ᱦᱩᱭᱩᱜᱼᱟ᱾ ᱟᱸᱜᱷᱟᱬ ᱪᱟᱸᱫᱚ ᱨᱮᱫᱚ ᱨᱩᱸᱰᱟᱹ ᱥᱟᱠᱨᱟᱛ ᱠᱚ ᱢᱟᱱᱟᱣᱟ ᱟᱨ ᱱᱚᱣᱟ ᱫᱚ ᱚᱲᱟᱜ ᱨᱮ ᱦᱩᱭᱩᱜᱼᱟ᱾ ᱯᱩᱥ ᱪᱟᱸᱫᱚ ᱫᱚ ᱥᱟᱠᱨᱟᱛ ᱠᱚ ᱵᱚᱸᱜᱟᱭᱟ, ᱱᱚᱣᱟ ᱫᱚ ᱚᱲᱟᱜ ᱨᱮ ᱦᱩᱭᱩᱜᱼᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱥᱟᱱᱟᱢ ᱠᱚ ᱢᱩᱪᱟᱹᱫ ᱨᱮ ᱫᱚᱦᱲᱟ ᱛᱮ ᱜᱚᱰ ᱟᱨ ᱡᱚᱦᱟᱨ᱾